ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ आदिवासी महिला निग्रहकारी अधिकारी दूर हटाओ, दूर हटाओ, दूर हटाओ। बीडीओ साहेब दूर हटाओ, दूर हटाओ। ᱟᱹᱫᱤᱵᱟᱹᱥᱤ ᱥᱟᱱᱛᱟᱲ ᱦᱚᱯᱚᱱ ᱪᱮᱛᱟᱱ ᱨᱚᱲ ᱱᱤᱥᱲᱟᱹᱣ ᱥᱟᱥᱮᱛ ᱱᱟᱦᱟᱪᱟᱨ ᱫᱚ ᱱᱤᱛᱚᱜ ᱨᱮᱭᱟᱜ ᱫᱚ ᱵᱟᱝ ᱠᱟᱱᱟ᱾ ᱫᱤᱠᱩ ᱦᱚᱲ ᱦᱚᱛᱮᱛᱮ ᱥᱟᱱᱛᱟᱲ ᱛᱤᱨᱞᱟᱹ ᱪᱮᱛᱟᱱ ᱨᱚᱲ ᱢᱟᱜᱟᱞ ᱫᱚ ᱯᱟᱹᱦᱤᱞ ᱠᱷᱚᱱ ᱜᱮ ᱦᱩᱭ ᱦᱤᱡᱩᱜ ᱠᱟᱱᱟ᱾ ᱢᱮᱱᱠᱷᱟᱱ ᱱᱚᱣᱟ ᱠᱚ ᱵᱤᱨᱩᱫᱷ ᱛᱮ ᱦᱩᱞᱥᱟᱹᱭ ᱥᱮᱫ ᱡᱟᱸᱜᱮ ᱫᱟᱨᱟᱢ ᱫᱚ ᱚᱱᱠᱟ ᱫᱚ ᱵᱟᱝ ᱦᱩᱭ ᱟᱠᱟᱱᱟ᱾ ᱛᱚᱵᱮ ᱯᱟᱨᱚᱢᱮᱱ 20 ᱟᱜᱚᱥᱴ ᱦᱤᱞᱳᱜ ᱢᱤᱫ ᱥᱟᱱᱛᱟᱲ ᱪᱮᱛᱟᱱ ᱛᱤᱨᱞᱟᱹ ᱪᱮᱛᱟᱱ ᱵᱤᱰᱤᱳ ᱚᱯᱷᱤᱥ ᱨᱮᱱ ᱢᱤᱫ ᱫᱤᱠᱩ ᱦᱚᱲ ᱢᱤᱫ ᱥᱟᱱᱛᱟᱲ ᱛᱤᱨᱞᱟᱹ ᱨᱚᱲ ᱢᱟᱜᱟᱞ ᱵᱤᱨᱩᱫᱷ ᱛᱮ ᱥᱟᱱᱛᱟᱲ ᱦᱚᱯᱚᱱ ᱠᱚ ᱢᱮᱱᱫᱚ ᱡᱩᱣᱟᱹᱱ ᱡᱩᱢᱤᱫᱚᱜ ᱜᱟᱶᱛᱟ ᱥᱟᱶᱛᱮ ᱟᱨᱦᱚᱸ ᱜᱟᱛᱮ ᱜᱟᱶᱛᱟ ᱠᱚ ᱵᱤᱰᱤᱳ ᱚᱯᱷᱤᱥ ᱨᱮ ᱫᱳᱢᱮᱞ ᱫᱳᱢᱮᱞ ᱦᱚᱲ ᱡᱟᱣᱨᱟ ᱠᱟᱛᱮ ᱡᱟᱦᱟᱸ ᱟᱹᱲᱤᱥ ᱵᱮᱡᱟᱨ ᱠᱚ ᱥᱚᱫᱚᱨ ᱟᱠᱟᱱᱟ, ᱚᱱᱟᱨᱮ ᱥᱟᱱᱛᱟᱲ ᱦᱚᱯᱚᱱ ᱠᱚ ᱡᱩᱢᱤᱫᱚᱜ ᱨᱮᱭᱟᱜ ᱱᱤᱥᱟᱹᱱᱤ ᱧᱮᱞ ᱟᱠᱟᱱᱟ᱾ ᱠᱷᱚᱵᱚᱨ ᱨᱮ ᱵᱟᱲᱟᱭ ᱟᱠᱟᱱᱟ, ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱠᱷᱟᱛᱲᱟ ᱵᱞᱚᱠ ᱥᱩᱯᱩᱨ ᱯᱚᱧᱪᱟᱭᱮᱛ ᱟᱣᱛᱟ ᱨᱮ ᱢᱮᱱᱟᱜ ᱵᱚᱱᱯᱩᱠᱷᱩᱨᱤᱭᱟᱹ ᱟᱛᱳ ᱨᱮᱱ ᱚᱞᱚᱠᱟ ᱦᱟᱸᱥᱫᱟ ᱫᱚ ᱟᱡ ᱥᱟᱶᱛᱮ 12 ᱥᱮᱨᱢᱟ ᱨᱮᱱ ᱠᱚᱲᱟ ᱜᱤᱫᱟᱹᱨ ᱟᱛᱮ ᱮᱥᱴᱤ ᱥᱟᱨᱴᱤᱯᱷᱤᱠᱮᱴ ᱞᱟᱹᱜᱤᱫ ᱵᱞᱚᱠ ᱚᱯᱷᱤᱥ ᱨᱮ ᱯᱟᱨᱚᱢᱮᱱ ᱵᱩᱫᱷᱵᱟᱨ ᱦᱤᱞᱳᱜ ᱟᱭᱟᱜ ᱠᱟᱜᱚᱡᱽ ᱠᱚ ᱮᱴᱮᱥᱴᱮᱰ ᱚᱠᱛᱮ ᱵᱤᱱᱟᱹ ᱚᱡᱮ ᱛᱮᱜᱮᱭ ᱨᱚᱲ ᱢᱟᱜᱟᱞ ᱞᱮᱫᱮᱭᱟ᱾ ᱚᱱᱟ ᱠᱟᱛᱷᱟ ᱫᱚ ᱢᱟᱹᱡᱷᱤ ᱯᱟᱨᱜᱟᱱᱟ ᱢᱚᱦᱚᱞᱮ ᱵᱟᱲᱟᱭ ᱦᱚᱪᱚ ᱠᱮᱫ ᱠᱚ ᱠᱷᱟᱱ ᱩᱱᱠᱩ ᱫᱚ ᱚᱱᱟ ᱵᱤᱨᱳᱫᱷ ᱠᱟᱛᱮ ᱟᱹᱲᱤᱥ ᱵᱮᱡᱟᱨ ᱠᱚ ᱥᱚᱫᱚᱨ ᱠᱮᱫᱟ᱾ প্রচার করছে। হ্যাঁ, আজকে একটা সরকারি প্রকল্পকে কার্যকরী করতে গেলে সার্টিফিকেট একটা নীতি, এটা ম্যাটার নয়? That does not matter. আমরা সেটাকে অ্যাড্রেস করার চেষ্টা করছি। হ্যাঁ, সেটা ম্যাটার। ম্যাটারটা জাস্ট হবে না, স্যার। আপনি জানেন, দুয়ারশো গল্প শোনাবেন, কাস্ট সার্টিফিকেট গল্প শোনাবেন। আপনি আপনার ব্লকের, আপনার কানে আছে কিনা, জলহাটি সভার প্রায় আজ মানে এই 21 শতাব্দীর একটা কাস্ট সার্টিফিকেট নাই, একটা ঘর পায় না, খবর করাতে জানা না। খবর দিন। কি বলে? এত রাস্তা জানেন আপনারা? জলহাটি সভার প্রায় কত দূর? আজকে বলা বলা বাচ্চা বাচ্চা ভিডিও, মানে একদম যে মহিলাগুলা কোনোদিন অফিসে আসে না, আপনাদের মতো কিছু ঔদ্ধত্যপূর্ণ এই বিডিও অফিসের কিছু মানে ন্যাক্কারজনক যারা ব্যবহার করে, তাদের ভয়ে আসে না আমাদের মহিলারা। আজকে বাধ্য হয়ে আসতে হচ্ছে। তাদেরকে আপনারা এই নিগ্রহ করছেন, তার বিচার আমরা পাবো না? অবশ্যই পাবো। তার বিচার পেতে পারি না। আর সেই বিচার যখন কার্যকরী না হবে, তাহলে আমাদের এই কথা বলাগুলো বা মনের অন্তরের কথা বার করাটা খুব অপরাধ আমরা করছি। আপনাদের অ্যাসিওর করা হচ্ছে। কেন? আপনি নোট ডাউন করুন যে জলহরি, আজকে তো কাস্ট সার্টিফিকেট গল্প শোনালেন। জলহরি শবরপাড়ায় আজকে এত এই একবিংশ শতাব্দীর যুগেও একটা বিচ্ছিন্ন দ্বীপের মতো আছে। একটা 22 থেকে 24টা পরিবার, তারা এখন পর্যন্ত কোনো আবাস যোজনা বাড়ি পায় নাই। আর 32টা আগের প্রকল্পে পায়নি। আগের বিডিও 32টা লিস্ট দেওয়া হয়েছিল, আপনি তাদেরকে তাড়িয়ে দিয়েছেন, আমাদের খবর আছে। হ্যাঁ। টাকা নিয়ে চলে তাড়িয়ে দিয়েছেন। নিয়ে চলে তাড়িয়ে দিয়েছেন আপনি এখন আবাস যোজনার টাকা। মানে, কিছু কিন্তু আমাদের আসেনি। তারপরে এখন কোনো কাস্ট সার্টিফিকেট হয় না। গেল। স্বীকার করে নিতে হবে। আমরা কোনো বিতর্কে যেতে রাজি নই, এই জন্য সমস্ত তুলে ধরলাম, just আপনার কাছে। তুলে ধরলাম। না, তাহলে এইগুলো আপনি বুঝছেন না কেন? খালি মঞ্চে বসে দুয়ারে সরকার, দুয়ারে সরকার করলেই হবে, কাস্ট সার্টিফিকেট করলেই হবে, সমস্যার সমাধান হবে আজকে? আমি স্যার আপনাকে বলছি, এত সুন্দর যা দরকার, ডিপার্টমেন্ট অ্যাকশন চাই, নতুবা এই খাতড়া ব্লকের আন্দোলনটা, মানে বিডিওর আন্দোলনটা রাস্তায় নামবে। আর সুপ্রিম অথরিটির কাছে আমরা করজোড়ে এখনো বলছি, কিন্তু সেদিন কোনো করজোড়ে থাকবে না, কিন্তু সেদিন কিন্তু মানে এর প্রেক্ষাপটটা আলাদা হবে। আর আমি আপনাকে রিকোয়েস্ট করছি, আপনি ওই হরিপদ দাসের সাথে আমাদের নেতৃত্বের একটু আলাপ করার ব্যবস্থা করুন, সবার সাথে না। আমরা দায়িত্ব নিচ্ছি, আমরা দায়িত্ব নিচ্ছি, কোনো রকম, কোনো রকম কিছু হবে না। আমরা দায়িত্ব নিচ্ছি। কারা কারা নেতৃত্ব করবে? আমরা আছি। 10 জন একটা। 10 জন। না, পাঁচজন। 10 জন, 10 জন। কোনো হাত দিবে না, কোনো টর্চার করবে না। কোনো টর্চার করবে, কথা দিচ্ছে। বলে তোলা নিয়ে। আজকে না? না, বলে তোলা দেবো, উনি এত সুন্দর ভাষা বলেন। ওনাকে বলে তোলা দেবো না, তোলা দিয়ে সমান করবো না ওনাকে। জুতার মালা আন, জুতার মালা। যা ফুলের মালা। ওই আধিকারিক মানে অকথ্য ভাষায়, যে ভাষাটা মুখে আনা যায় না, সেই ভাষায় গালিগালাজ করে এবং আদিবাসী বলে জাত তুলে গালিগালাজ করে। এমনকি সে অসম্মান বোধ করে, সে বাড়ি যায়। বাড়ি যাওয়ার পর জানাজানি হয়। এমনকি এই বিষয়টা, ওই মহিলার স্বামী বাইরে থাকেন, তার ছেলে আছে, তাহলে সে ইনসিকিউরিটি ফিল করে, অসহায় বোধ করে, অপমানিত বোধ করে, পাড়ার মানুষকে জানায় বা এলাকার মানুষকে বিষয়টা জানাজানি হয়। আজকে এখানের আদিবাসী মানুষরা এসেছিল, শুধু আদিবাসী না, অন্যান্য যারা মানে সহমর্মী মানুষ আজকে এসেছিল বিডিও সাহেবের কাছে। আমরা এই বিষয়টা জানতে এসেছি যে এই আদিবাসী মানুষরা এখানে আসতে ভয় পায়। প্রশাসনিক আধিকারিকদের কাছে স্বভাবত আদিবাসী মানুষরা কম আসে, কথা বলতে পারে না, ইন্টারাকশন করতে পারে না, তাদের সাথে যোগাযোগ করে উঠতে পারে না, কিন্তু তাদের কাজের সূত্র ধরে এখানে আসা। আর এই সব মহিলার সাথে যদি এরকম দুর্ব্যবহার করা হয়, তাহলে তারা মানুষ হিসাবে অসম্মানিত বোধ করবেন এবং সরকারি সুযোগ সুবিধা সেগুলো তো পাবেনই না। যে কাস্ট সার্টিফিকেট আপনারা জানেন এখন খুব গুরুত্বপূর্ণ বিষয় হয়ে দাঁড়িয়েছে। আমরা চাইছি যে একটা ব্লক অফিস, যেখানে যে অফিসটা শুধু আধিকারিকদের নয়, সাধারণ মানুষের অফিস, সেই মানুষরা সেখানে সসম্মানে যাবে এবং আধিকারিকদের সাথে কথা বলবে, আধিকারিকরা তাদের দায়বদ্ধতা অনুসারে সেই কাজটা করে দেবে। আমরা সেই জায়গাটা চাইছি। এখানে শুধু আদিবাসী মানুষ না, এই খাতড়া ব্লক এলাকার তামাম মানে জাতি ধর্ম নির্বিশেষে প্রত্যেকটা মানুষ, প্রত্যেকটা মহিলা সসম্মানে ওখানে প্রবেশ করবে এবং তাদের কাজ সেখানে করে বেরিয়ে আসবে। আমরা এটা চাই। আমরা এই বিষয়ে ওই অভিযুক্তের বিরুদ্ধে থানাতে আইনি ধারা অনুযায়ী এবং সুনির্দিষ্ট ধারা অনুযায়ী অভিযোগ করেছি। বিডিও সাহেবের কাছে যে ডিপার্টমেন্টাল অ্যাকশন নেওয়ার উনি মানে প্রতিশ্রুতি দিয়েছেন। এখানে উপস্থিত ছিলেন খাতড়া আইসি সাহেব এবং এসডিপিও সাহেব, ওনারাও আইনি প্রক্রিয়াকে দ্রুত যাতে দেওয়া যায় তার প্রতিশ্রুতি দিয়েছেন এবং যিনি অভিযুক্ত তাকে আমরা এই আধিকারিক, আজকে যে বিষয়টা উঠে এলো, এই জঙ্গলমহলে যতগুলো আধিকারিক আছে, তারা যেন ওই চেয়ারটার সম্মান করেন। এখানকার মানুষ, জঙ্গলমহল এলাকার, এই খাতড়া ব্লক এলাকা, জঙ্গলমহল এলাকার মানুষকে সম্মান করেন, আমরা এটা চাই। এমনকি আদিবাসী রীতি অনুযায়ী আগামীকালেই হয়তো এই বিডিও অফিসে আমাদের মানুষ আসবে, ওনারা যাবেন, এই সম্পর্কটা ভালো থাকে। ওই অভিযুক্ত আধিকারিককে আমরা আদিবাসী রীতি মেনে ফুলমালা দিয়ে বরণ করলাম আজকে। নমস্কার। আমার নাম? আমার নাম বিপ্লব সরেন। আদিবাসী একতা মঞ্চ ধিক্কার। আদিবাসী একতা মঞ্চ ধিক্কার। আদিবাসী একতা মঞ্চ ধিক্কার। আগামী আগামী দিনে আদিবাসীরা অন্যায়ের বিরুদ্ধে লড়ছে, লড়বে। লড়ছে, লড়বে। আগামী দিনে আদিবাসীরা অন্যায়ের বিরুদ্ধে লড়ছে, লড়বে। লড়ছে, লড়বে। লড়ছে, লড়বে। লড়ছে, লড়বে। ᱟᱹᱫᱤᱵᱟᱹᱥᱤ ᱦᱚᱲ ᱦᱚᱯᱚᱱ ᱫᱚ ᱵᱚᱸᱜᱟ ᱵᱩᱨᱩ ᱨᱮ ᱯᱟᱹᱛᱭᱟᱹᱣ ᱛᱟᱠᱚ᱾ ᱦᱚᱲ ᱦᱚᱯᱚᱱ ᱫᱚ ᱡᱟᱱᱟᱢ ᱠᱷᱚᱱᱟᱜ ᱜᱩᱡᱩᱜ ᱦᱟᱹᱵᱤᱡ ᱵᱚᱸᱜᱟ ᱵᱩᱨᱩ ᱫᱮᱣᱟ ᱥᱮᱣᱟ ᱛᱟᱞᱟᱛᱮ ᱟᱠᱚᱣᱟᱜ ᱞᱟᱭᱼᱞᱟᱠᱪᱟᱨ ᱥᱮᱨᱣᱟ ᱠᱚ ᱵᱟᱧᱪᱟᱣ ᱟᱹᱜᱩ ᱟᱠᱟᱫᱟ᱾ ᱵᱟᱦᱟ, ᱥᱚᱦᱨᱟᱭ, ᱫᱟᱸᱥᱟᱭ, ᱠᱟᱨᱟᱢ, ᱟᱵᱜᱮ, ᱢᱟᱜ ᱢᱚᱬᱮ ᱥᱟᱶᱛᱮ ᱮᱨᱚᱜ, ᱡᱟᱱᱛᱷᱟᱲ ᱮᱢᱟᱱ ᱥᱮᱨᱣᱟ ᱠᱚᱨᱮ ᱵᱚᱸᱜᱟ ᱵᱩᱨᱩ ᱨᱮᱭᱟᱜ ᱪᱚᱞ ᱫᱚ ᱥᱮᱫᱟᱭ ᱠᱷᱚᱱ ᱜᱮ ᱦᱮᱡ ᱟᱹᱜᱩ ᱟᱠᱟᱱᱟ᱾ ᱱᱚᱝᱠᱟᱱᱟᱜ ᱢᱤᱫ ᱥᱮᱨᱣᱟ ᱜᱮ ᱠᱟᱱᱟ ᱡᱟᱱᱛᱷᱟᱲ ᱫᱚ᱾ ᱪᱟᱥ ᱫᱤᱱ ᱨᱮ ᱫᱟᱜ ᱡᱟᱹᱲᱤ ᱱᱟᱯᱟᱭ ᱦᱩᱭᱩᱜ, ᱵᱟᱹᱫᱽ ᱠᱷᱮᱛ ᱨᱮ ᱦᱩᱲᱩ ᱟᱞᱚ ᱨᱳᱜᱽ ᱟᱡᱟᱨᱚᱜ, ᱟᱛᱳ ᱫᱤᱥᱚᱢ ᱛᱮ ᱦᱟᱹᱛᱤ ᱠᱩᱞ ᱵᱟᱱᱟ ᱟᱞᱚ ᱠᱚ ᱦᱤᱡᱩᱜ᱾ ᱵᱟᱲᱟᱭ ᱠᱟᱱᱟ, ᱡᱟᱱᱛᱷᱟᱲ ᱵᱚᱸᱜᱟ ᱚᱠᱛᱮ ᱱᱚᱰᱮ ᱨᱚᱲ ᱠᱮᱴᱮᱡ ᱞᱮᱠᱷᱟᱱ ᱠᱚᱞᱮ ᱵᱟᱞᱮ ᱵᱟᱝᱟᱱ ᱦᱚᱲ ᱠᱚᱣᱟᱜ ᱢᱚᱱᱮ ᱨᱮᱭᱟᱜ ᱟᱥᱟ ᱯᱩᱨᱚᱱᱚᱜᱼᱟ᱾ ᱚᱱᱟ ᱪᱷᱟᱲᱟ ᱟᱯᱱᱟᱨ ᱢᱚᱱᱮ ᱨᱮᱭᱟᱜ ᱟᱥᱟ ᱯᱩᱨᱚᱱ ᱞᱟᱹᱜᱤᱫ ᱦᱚᱸ ᱟᱭᱢᱟ ᱦᱚᱲ ᱜᱮᱠᱚ ᱢᱟᱱᱥᱤᱠᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱫᱷᱚᱱᱪᱤᱛᱨᱤ ᱟᱛᱳ ᱦᱚᱲ ᱥᱟᱶᱛᱮ ᱟᱨᱦᱚᱸ ᱢᱚᱬᱮ ᱜᱚᱴᱟᱝ ᱟᱛᱳ ᱢᱟᱹᱡᱷᱤ ᱛᱟᱦᱮᱸ ᱠᱟᱛᱮ ᱥᱤᱢᱲᱤᱯᱟᱲ ᱨᱮᱭᱟᱜ ᱵᱟᱺᱰᱤ ᱵᱩᱨᱩ ᱨᱮ ᱡᱟᱱᱛᱷᱟᱲ ᱵᱚᱸᱜᱟ ᱵᱩᱨᱩ ᱦᱩᱭ ᱥᱟᱹᱛ ᱮᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱠᱷᱚᱱ᱾ ᱟᱹᱞᱤᱧᱟᱜ ᱧᱩᱛᱩᱢ ᱫᱚ ᱨᱩᱯᱟᱹᱭ ᱦᱟᱸᱥᱫᱟ᱾ ᱟᱹᱞᱤᱧ ᱫᱚ ᱨᱟᱡᱚ ᱢᱟᱹᱡᱷᱤ ᱦᱚᱯᱚᱱ ᱠᱟᱱᱟ᱾ ᱟᱹᱛᱩ ᱫᱚ? ᱟᱹᱛᱩ ᱫᱷᱚᱱᱪᱤᱛᱨᱤ᱾ ᱚ᱾ ᱪᱮᱫ ᱵᱟᱠᱷᱨᱟ ᱯᱮ ᱵᱚᱸᱜᱟᱜ ᱠᱟᱱᱟ ᱱᱚᱰᱮ? ᱪᱮᱫ ᱵᱚᱸᱜᱟ ᱠᱟᱱᱟ? ᱱᱚᱣᱟ ᱫᱚ ᱟᱞᱮ ᱫᱚ ᱡᱟᱱᱛᱟᱲ ᱵᱚᱸᱜᱟ ᱞᱮ ᱢᱮᱛᱟᱜᱼᱟ᱾ ᱱᱚᱣᱟ ᱟᱥᱟᱲ ᱵᱚᱸᱜᱟ, ᱱᱚᱣᱟ ᱟᱥᱟᱲ ᱵᱚᱸᱜᱟ ᱞᱮ ᱵᱚᱸᱜᱟᱭᱮᱫᱼᱟ, ᱟᱵᱟᱨ ᱜᱚᱢᱦᱟ ᱵᱟᱥ ᱢᱟᱲᱟᱝ ᱫᱷᱟᱨᱟ ᱞᱮ ᱵᱚᱸᱜᱟᱭᱟ᱾ ᱟᱪᱪᱷᱟ ᱜᱚᱢᱠᱮ, ᱪᱮᱫ ᱵᱟᱠᱷᱨᱟ ᱯᱮ ᱵᱚᱸᱜᱟᱭᱟ ᱜᱚᱢᱠᱮ? ᱱᱚᱣᱟ ᱫᱚᱞᱮ ᱵᱚᱸᱜᱟᱭᱟ, ᱡᱚᱛᱚ ᱨᱚᱠᱚᱢᱟᱜ ᱠᱟᱹᱢᱤ ᱮᱢᱟᱭ᱾ ᱢᱮᱱᱫᱚ ᱚᱠᱚᱭ ᱡᱩᱫᱤ ᱪᱟᱹᱠᱨᱤ ᱵᱟᱠᱷᱨᱟᱭ ᱢᱟᱹᱱᱥᱤᱠ ᱠᱟᱛᱮ ᱵᱚᱸᱜᱟᱭᱟᱭ, ᱚᱱᱟ ᱪᱟᱹᱠᱨᱤ ᱦᱚᱸᱠᱚ ᱧᱟᱢᱮᱜᱼᱟ᱾ ᱚᱠᱚᱭ ᱡᱩᱫᱤ ᱠᱚᱲᱟ ᱜᱤᱫᱽᱨᱟᱹᱭ ᱠᱷᱚᱡᱽ ᱠᱟᱱᱟ, ᱠᱚᱲᱟ ᱜᱤᱫᱽᱨᱟᱹ ᱦᱚᱸᱠᱚ ᱦᱩᱭᱩᱜ ᱠᱟᱱᱟ᱾ ᱚᱠᱚᱭ ᱡᱩᱫᱤ ᱵᱤᱵᱷᱤᱱᱱᱚ ᱯᱨᱚᱠᱟᱨ ᱱᱚᱝᱠᱟ ᱚᱠᱚᱭ ᱪᱮᱫ ᱠᱷᱚᱡᱟᱭ, ᱚᱱᱟᱜᱮ ᱦᱩᱭ ᱫᱟᱲᱮᱭᱟᱜ ᱠᱟᱱᱟ᱾ ᱚᱱᱟ ᱦᱩᱭ ᱠᱟᱛᱮ ᱱᱚᱜᱼᱚᱭ ᱞᱮ ᱧᱮᱞ ᱟᱠᱟᱫᱼᱟ, ᱟᱹᱰᱤ ᱥᱮᱨᱢᱟ ᱞᱮ ᱵᱚᱸᱜᱟᱭᱟ, ᱢᱮᱱᱫᱚ ᱟᱹᱰᱤ ᱥᱮᱫᱟᱭ ᱟᱭᱢᱟ ᱠᱷᱚᱱ ᱵᱚᱸᱜᱟ ᱟᱨ ᱪᱮᱫ ᱠᱚᱯᱮ ᱵᱚᱸᱜᱟᱭᱟ? ᱟᱨ ᱫᱚ ᱵᱚᱸᱜᱟᱭᱮᱜᱼᱟ ᱱᱚᱜᱼᱚᱭ ᱫᱟᱜ, ᱟᱞᱮ ᱚᱠᱟ ᱪᱟᱥᱵᱟᱥ ᱵᱮᱥ ᱦᱩᱭᱩᱜ ᱵᱟᱠᱷᱨᱟ ᱞᱮ ᱵᱚᱸᱜᱟᱭᱮᱜᱼᱟ᱾ ᱟᱪᱪᱷᱟ᱾ ᱱᱤᱭᱟᱹ ᱠᱚ ᱵᱚᱸᱜᱟ ᱠᱟᱛᱮ ᱱᱚᱜᱼᱚᱭ ᱯᱟᱹᱛᱭᱟᱹᱣ ᱠᱟᱛᱮ ᱢᱮᱱᱟᱜ ᱞᱮᱭᱟ, ᱫᱟᱜ ᱩᱛᱤ ᱥᱩᱛᱤ ᱫᱟᱜᱟᱭ᱾ ᱟᱞᱮ ᱞᱮ ᱵᱚᱸᱜᱟ ᱠᱮᱫ ᱢᱟᱱᱮ ᱩᱛᱤ ᱥᱩᱛᱤ ᱫᱟᱜᱟᱭ᱾ ᱟᱪᱪᱷᱟ, ᱡᱟᱱᱛᱟᱲ ᱵᱚᱸᱜᱟ᱾ ᱡᱟᱱᱛᱟᱲ ᱵᱚᱸᱜᱟ ᱞᱮ ᱢᱮᱛᱟᱜᱼᱟ ᱱᱚᱣᱟ ᱫᱚ᱾ ᱴᱷᱤᱠ ᱠᱤ ᱜᱚᱢᱦᱟ ᱠᱷᱚᱱ 3 ᱫᱤᱱ ᱵᱟᱨᱥᱤᱧ ᱱᱚᱝᱠᱟ ᱢᱟᱲᱟᱝ ᱞᱮ ᱵᱚᱸᱜᱟᱭᱟ᱾ ᱜᱚᱢᱠᱮ, ᱛᱤᱱᱟᱹᱝ ᱟᱹᱛᱩ ᱨᱤᱱ ᱢᱟᱹᱡᱷᱤ ᱠᱚᱠᱚ ᱱᱚᱰᱮ ᱵᱚᱸᱜᱟᱭᱟ? ᱟᱞᱮ ᱢᱚᱬᱮ ᱛᱩᱨᱩᱭ ᱜᱟᱱ ᱟᱹᱛᱩ ᱨᱤᱱ ᱞᱮ ᱵᱚᱸᱜᱟᱭᱟ᱾ ᱛᱩᱨᱩᱭ ᱴᱚᱞᱟ ᱨᱤᱱ ᱟᱹᱛᱩ ᱢᱮᱥᱟ ᱠᱟᱛᱮ ᱡᱚᱛᱚ ᱱᱚᱰᱮ ᱞᱮ ᱵᱚᱸᱜᱟᱭᱟ᱾ ᱠᱚᱢ ᱥᱮ ᱠᱚᱢ ᱟᱞᱮ 25-30ᱴᱤ ᱵᱚᱫᱟ ᱠᱚ ᱵᱚᱸᱜᱟᱜᱼᱟ᱾ ᱟᱪᱪᱷᱟ᱾ ᱟᱹᱞᱤᱧᱟᱜ ᱧᱩᱛᱩᱢ ᱫᱚ ᱵᱤᱡᱚᱭ ᱦᱮᱢᱵᱨᱚᱢ, ᱟᱹᱛᱩ ᱛᱟᱹᱞᱤᱧ ᱫᱚ ᱪᱩᱭᱯᱩᱥ᱾ ᱛᱤᱱᱟᱹᱜ ᱡᱷᱟᱹᱞ ᱠᱷᱚᱱ ᱵᱤᱱ ᱟᱹᱞᱤᱧ ᱞᱤᱧ ᱦᱮᱡ ᱟᱠᱟᱱᱟ 16 ᱠᱤᱞᱳᱢᱤᱴᱟᱨ ᱠᱷᱚᱱᱟᱜ᱾ ᱟᱪᱪᱷᱟ, ᱪᱮᱫ ᱵᱟᱠᱷᱨᱟ ᱵᱤᱱ ᱦᱮᱡ ᱟᱠᱟᱱᱟ? ᱟᱹᱞᱤᱧ ᱱᱚᱰᱮ ᱡᱟᱱᱛᱷᱟᱲ ᱵᱚᱸᱜᱟ ᱦᱩᱭᱩᱜ ᱠᱟᱱᱟ, ᱚᱱᱟ ᱤᱭᱟᱹᱛᱮ ᱱᱚᱰᱮ ᱟᱸᱡᱚᱢ ᱧᱟᱢ ᱠᱟᱛᱮ ᱞᱤᱧ ᱦᱮᱡ ᱟᱠᱟᱱᱟ᱾ ᱪᱮᱫ ᱠᱚᱵᱤᱱ ᱟᱸᱡᱚᱢ ᱞᱟᱜᱼᱟ? ᱟᱸᱡᱚᱢ ᱟᱠᱟᱫ ᱞᱤᱧ ᱱᱚᱰᱮ ᱟᱹᱰᱤ ᱥᱚᱛᱚ, ᱡᱮᱢᱚᱱ ᱵᱚᱸᱜᱟ ᱞᱮᱠᱷᱟᱱ ᱫᱚ ᱟᱹᱰᱤ ᱥᱚᱛᱚ ᱡᱤᱱᱤᱥ ᱧᱟᱢᱚᱜᱼᱟ᱾ ᱪᱮᱫ ᱵᱤᱱ ᱢᱟᱹᱱᱥᱤᱠ ᱠᱮᱜᱼᱟ ᱱᱚᱰᱮ? ᱟᱹᱞᱤᱧ ᱞᱤᱧ ᱢᱟᱹᱱᱥᱤᱠ ᱟᱠᱟᱫ, ᱢᱤᱫᱴᱟᱝ ᱵᱚᱫᱟ ᱞᱤᱧ ᱢᱟᱹᱱᱥᱤᱠ ᱟᱠᱟᱫᱟ᱾ ᱪᱮᱫ ᱵᱟᱠᱷᱨᱟ? ᱟᱹᱞᱤᱧ ᱫᱚ ᱢᱤᱫᱴᱟᱝ ᱠᱩᱲᱤ ᱜᱤᱫᱽᱨᱟᱹ ᱚᱞᱚᱜ ᱠᱟᱱ ᱛᱟᱹᱞᱤᱧ, ᱡᱮᱢᱛᱤ ᱯᱟᱥ ᱢᱟ ᱚᱱᱟ᱾ ᱚᱱᱟ ᱠᱷᱟᱹᱛᱤᱨ? ᱦᱳᱭ᱾ ᱟᱹᱞᱤᱧ ᱫᱚ ᱡᱤᱛᱨᱟᱹᱭ ᱢᱩᱨᱢᱩ᱾ ᱟᱪᱪᱷᱟ᱾ ᱱᱚᱣᱟ ᱟᱹᱛᱩ ᱨᱮᱱ ᱫᱚ? ᱟᱹᱞᱤᱧ ᱢᱟᱹᱡᱷᱤ ᱦᱟᱲᱟᱢ ᱠᱟᱱᱟᱞᱤᱧ᱾ ᱟᱪᱪᱷᱟ᱾ ᱜᱚᱢᱠᱮ, ᱞᱟᱹᱭ ᱵᱤᱱ ᱥᱮ ᱛᱮᱦᱮᱧ ᱪᱮᱫ ᱞᱮᱠᱟ ᱵᱚᱸᱜᱟ ᱵᱩᱨᱩ? ᱟᱫᱚ ᱱᱚᱣᱟ ᱵᱚᱸᱜᱟ ᱵᱩᱨᱩ ᱫᱚ ᱱᱟᱦᱟᱜ ᱟᱵᱚ ᱱᱚᱜᱼᱚᱭ ᱱᱟᱦᱟᱜ ᱡᱟᱱᱛᱟᱲ ᱢᱮᱱᱛᱮ ᱠᱚ ᱢᱮᱛᱟᱜᱼᱟ ᱵᱚᱱ, ᱚᱱᱟ ᱵᱩᱨᱩ ᱡᱟᱱᱛᱟᱲ᱾ ᱟᱫᱚ ᱱᱚᱣᱟ ᱵᱚᱸᱜᱟ ᱵᱩᱨᱩ ᱫᱚ ᱱᱟᱦᱟᱜ ᱱᱚᱜᱼᱚᱭ ᱥᱟᱛᱴᱤ ᱜᱨᱟᱢ ᱨᱮᱱ ᱦᱚᱲ ᱱᱟᱦᱟᱜ ᱚᱱᱛᱮᱱ ᱵᱚᱱ ᱵᱚᱸᱜᱟᱜ ᱠᱟᱱᱟ᱾ ᱢᱟᱱᱮ ᱡᱚᱛᱚ ᱦᱚᱲ ᱴᱚᱞᱟ ᱴᱚᱞᱟ ᱢᱤᱢᱤᱫᱴᱟᱝ ᱢᱤᱢᱤᱫᱴᱟᱝ ᱫᱟᱲᱮ ᱠᱚ ᱟᱹᱜᱩᱭᱮᱫ ᱠᱚᱣᱟ᱾ ᱱᱚᱝᱠᱟ ᱚᱠᱚᱭ ᱫᱚ ᱵᱷᱮᱰᱟ, ᱚᱠᱚᱭ ᱫᱚ ᱵᱚᱫᱟ, ᱚᱠᱚᱭ ᱫᱚ ᱯᱟᱹᱴᱷᱤ᱾ ᱟᱫᱚ ᱚᱱᱠᱟᱛᱮ ᱟᱫᱚ ᱱᱟᱦᱟᱜ ᱞᱮ ᱵᱚᱸᱜᱟ ᱢᱟ ᱱᱟᱦᱟᱜ ᱯᱮᱨᱮᱡ ᱩᱢᱟᱹᱲᱚᱜ ᱠᱟᱱᱟ ᱠᱚ᱾ ᱟᱫᱚ ᱱᱚᱣᱟ ᱠᱚᱦᱚᱸ ᱟᱞᱮ ᱦᱚᱸ ᱥᱚᱛᱚ ᱧᱮᱞ ᱤᱫᱤ ᱠᱟᱛᱮ ᱟᱠᱚ ᱴᱷᱮᱱ ᱞᱮ ᱨᱟᱜᱚᱜᱼᱟ᱾ ᱛᱚ ᱚᱱᱟ ᱠᱚ ᱥᱚᱛᱚ ᱜᱮᱠᱚ ᱜᱷᱚᱴᱚᱱᱟ ᱞᱮ ᱧᱮᱞ ᱞᱮᱜᱼᱟ᱾ ᱚᱱᱠᱟ ᱤᱫᱤ ᱠᱟᱛᱮ ᱡᱟᱨᱜᱮ ᱡᱟᱹᱯᱩᱫ ᱠᱚ ᱦᱚᱸ ᱱᱟᱯᱟᱭ ᱯᱩᱨᱟᱹᱣ ᱢᱟᱭ ᱢᱮᱱᱛᱮ ᱞᱮ ᱵᱚᱸᱜᱟ ᱡᱟᱱᱛᱟᱲ ᱫᱚ ᱜᱚᱢᱠᱮ ᱪᱮᱫ ᱵᱟᱠᱷᱨᱟ ᱵᱚᱱ ᱵᱚᱸᱜᱟᱭᱮᱫᱼᱟ? ᱟᱫᱚ ᱱᱚᱣᱟ ᱫᱚ ᱱᱟᱦᱟᱜ ᱚᱱᱮ ᱵᱩᱨᱩ ᱡᱟᱱᱛᱟᱲ ᱠᱚ ᱢᱮᱱᱟ ᱫᱚ ᱥᱮᱫᱟᱭ ᱠᱷᱚᱱᱟᱜ᱾ ᱟᱫᱚ ᱢᱤᱫᱴᱟᱝ ᱥᱮᱫᱟᱭ ᱠᱷᱚᱱ ᱦᱮᱡ ᱟᱠᱟᱱᱟ ᱡᱟᱱᱛᱟᱲ, ᱵᱩᱨᱩ ᱡᱟᱱᱛᱟᱲ᱾ ᱟᱫᱚ ᱚᱱᱟ ᱡᱟᱱᱛᱟᱲ ᱨᱮᱭᱟᱜ ᱤᱭᱟᱹ ᱫᱚ ᱱᱟᱦᱟᱜ ᱟᱹᱞᱤᱧ ᱦᱚᱸ ᱩᱱᱟᱹᱜ ᱵᱟᱹᱞᱤᱧ ᱪᱮᱫ ᱪᱮᱫ ᱵᱚ ᱩᱯᱠᱟᱹᱨᱚᱜ ᱠᱟᱱᱟ ᱡᱟᱱᱛᱟᱲ? ᱟᱫᱚ ᱩᱯᱠᱟᱹᱨ ᱢᱮᱱᱛᱮ ᱫᱚ ᱱᱚᱜᱼᱚᱭ ᱱᱟᱦᱟᱜ ᱟᱵᱚ ᱱᱟᱦᱟᱜ ᱵᱩᱨᱩ ᱦᱟᱨᱟ ᱠᱚᱵᱚᱱ ᱫᱟᱬᱟᱱᱟ, ᱟᱨ ᱵᱟᱝ ᱵᱟᱠᱷᱟᱱ ᱫᱚ ᱱᱚᱜᱼᱚᱭ ᱫᱟᱜ ᱠᱚ ᱮᱢᱟᱱ ᱠᱚ ᱜᱮ ᱟᱵᱚ ᱵᱟᱹᱫᱽ ᱠᱚᱨᱮ ᱵᱚᱱ ᱠᱟᱹᱢᱤᱭᱟ᱾ ᱠᱤᱱᱛᱩ ᱱᱩᱠᱩ ᱱᱟᱦᱟᱜ ᱵᱤᱧ ᱠᱚ ᱠᱤᱫᱤᱧ ᱠᱚ ᱟᱨ ᱵᱟᱝᱠᱷᱟᱱ ᱫᱚ ᱱᱩᱠᱩ ᱡᱚᱸᱠ ᱠᱚ ᱮᱢᱟᱱ ᱠᱚ, ᱩᱱᱠᱩ ᱠᱚᱦᱚᱸ ᱟᱞᱚ ᱠᱚ ᱞᱟᱜᱟᱜ ᱢᱟ᱾ ᱛᱟᱨᱯᱚᱨᱮ ᱟᱵᱚ ᱱᱟᱯᱟᱭ ᱨᱮᱜᱮ ᱵᱚᱱ ᱛᱟᱦᱮᱱ ᱢᱟ᱾ ᱥᱟᱶᱟᱭ ᱠᱚ ᱥᱟᱶᱟᱭ ᱠᱚᱦᱚᱸ ᱵᱩᱜᱤ ᱨᱮᱜᱮ ᱥᱟᱶᱟᱭ ᱢᱟᱭ᱾ ᱟᱨ ᱢᱤᱦᱩ ᱢᱮᱨᱚᱢ ᱠᱚ ᱠᱚ ᱫᱟᱬᱟᱱᱟ ᱵᱤᱨ ᱠᱟᱲᱮ ᱡᱟᱦᱟᱸ, ᱩᱱᱠᱩ ᱠᱚᱦᱚᱸ ᱱᱟᱯᱟᱭ ᱨᱮᱜᱮ ᱠᱚ ᱛᱟᱦᱮᱱ ᱢᱟ᱾ ᱚᱱᱟ ᱠᱷᱟᱹᱛᱤᱨ ᱡᱟᱱᱛᱟᱲ ᱵᱚᱸᱜᱟ᱾ ᱚᱱᱟ ᱫᱚ ᱡᱟᱱᱛᱟᱲ ᱚᱱᱟᱛᱮ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾